ᱴᱷᱤᱠ ᱜᱮᱠᱚ ᱢᱮᱱ ᱠᱟᱜᱼᱟ ᱵᱚᱭᱦᱟ, ᱡᱮ ᱱᱚᱣᱟ ᱥᱚᱝᱥᱟᱨ ᱨᱮ ᱦᱚᱲ ᱥᱟᱞᱟᱜ ᱫᱚ ᱛᱤᱥ ᱦᱚᱸ ᱟᱞᱚᱢ ᱛᱚᱞᱱᱟᱜᱼᱟ᱾ ᱵᱚᱭᱦᱟ, ᱡᱩᱫᱤ ᱦᱚᱲ ᱥᱟᱞᱟᱜ ᱮᱢ ᱛᱚᱞᱱᱟᱜᱼᱟ, ᱛᱚᱵᱮ ᱠᱷᱟᱱ ᱱᱚᱣᱟ ᱥᱚᱝᱥᱟᱨ ᱨᱮ ᱢᱟᱱᱣᱟ ᱡᱚᱱᱚᱢ ᱧᱟᱢ ᱠᱟᱛᱮ ᱦᱚᱸ ᱛᱤᱥ ᱦᱚᱸ ᱠᱷᱩᱥᱤ ᱟᱨ ᱨᱟᱹᱥᱠᱟᱹ ᱫᱚ ᱵᱟᱢ ᱛᱟᱦᱮᱸ ᱫᱟᱲᱮᱭᱟᱜᱼᱟ᱾ ᱚᱱᱟᱛᱮ ᱵᱚᱭᱦᱟ, ᱟᱢ ᱡᱟᱦᱟᱸ ᱞᱮᱠᱟᱱ ᱜᱮᱢ, ᱦᱮᱸᱫᱮ ᱜᱮᱭᱟᱢ, ᱮᱥᱮᱞ ᱜᱮᱭᱟᱢ, ᱜᱩᱰᱨᱟᱹ ᱜᱮᱭᱟᱢ, ᱩᱥᱩᱞ ᱜᱮᱭᱟᱢ, ᱯᱟᱛᱞᱟ ᱜᱮᱭᱟᱢ, ᱢᱚᱴᱟ ᱜᱮᱭᱟᱢ, ᱡᱟᱦᱟᱸ ᱞᱮᱠᱟᱱ ᱜᱮᱭᱟᱢ, ᱟᱢ ᱠᱷᱩᱥᱤ ᱟᱨ ᱨᱟᱹᱥᱠᱟᱹ ᱛᱟᱦᱮᱱ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱫᱟᱨᱮ ᱨᱮ ᱢᱤᱫᱴᱮᱡ ᱠᱟᱹᱦᱩᱭ ᱛᱟᱦᱮᱱ ᱠᱟᱱ ᱛᱟᱦᱮᱱᱟ᱾ ᱟᱫᱚ ᱩᱱᱤ ᱠᱟᱹᱦᱩ ᱫᱚ ᱟᱭᱟᱜ ᱨᱚᱝ ᱨᱩᱯ ᱤᱫᱤ ᱠᱟᱛᱮ ᱫᱤᱱᱟᱹᱢ ᱦᱤᱞᱳᱜ ᱴᱮᱱᱥᱚᱱ ᱨᱮᱭ ᱛᱟᱦᱮᱱ ᱠᱟᱱ ᱛᱟᱦᱮᱱᱟ᱾ ᱟᱫᱚ ᱵᱚᱭᱦᱟ, ᱚᱱᱟ ᱫᱟᱨᱮ ᱵᱩᱴᱟᱹ ᱨᱮᱜᱮ ᱢᱤᱫᱴᱮᱡ ᱥᱟᱹᱫᱷᱩ ᱫᱚ ᱫᱤᱱᱟᱹᱢ ᱦᱤᱞᱳᱜ ᱛᱚᱯᱚᱥᱭᱟᱜ ᱠᱟᱱ ᱛᱟᱦᱮᱱᱟ᱾ ᱟᱫᱚ ᱵᱚᱭᱦᱟ, ᱢᱤᱫ ᱫᱤᱱ ᱚᱱᱠᱟ ᱜᱮ ᱛᱚᱯᱚᱥᱭᱟ ᱞᱟᱹᱜᱤᱫ ᱫᱩᱲᱩᱵ ᱠᱟᱱ ᱛᱟᱦᱮᱱᱟ, ᱩᱱ ᱥᱚᱢᱚᱭ ᱜᱮ ᱵᱟᱨ ᱯᱮ ᱴᱷᱚᱯ ᱫᱟᱜ ᱡᱚᱨᱚ ᱟᱫᱮᱭᱟ᱾ ᱟᱫᱚ ᱵᱚᱭᱦᱟ, ᱵᱟᱨ ᱯᱮ ᱴᱷᱚᱯ ᱫᱟᱜ ᱡᱚᱨᱚ ᱟᱫᱮ ᱠᱷᱟᱡ ᱩᱱᱤ ᱥᱟᱹᱫᱷᱩ ᱫᱚ ᱪᱮᱛᱟᱱ ᱥᱮᱫ ᱮ ᱠᱚᱭᱚᱜ ᱠᱮᱫᱟ, ᱢᱤᱫᱴᱮᱡ ᱠᱟᱹᱦᱩᱭ ᱧᱮᱞ ᱧᱟᱢ ᱠᱮᱫᱮᱭᱟ, ᱠᱟᱡᱟᱠ ᱮ ᱨᱟᱜ ᱡᱚᱝᱟᱜ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩ ᱩᱱᱤ ᱠᱟᱹᱦᱩᱭ ᱢᱮᱛᱟᱭ ᱠᱟᱱᱟ, "ᱵᱮᱴᱟ, ᱪᱮᱫ ᱞᱟᱹᱜᱤᱫ ᱮᱢ ᱨᱟᱜ ᱡᱚᱝᱟᱜ ᱠᱟᱱᱟ? ᱚᱠᱚᱭ ᱪᱮᱫ ᱢᱮᱛᱟᱜ ᱢᱮᱭᱟ ᱥᱮ ᱚᱠᱚᱭ ᱠᱚ ᱪᱤᱠᱟ ᱠᱮᱫ ᱢᱮᱭᱟ? ᱪᱮᱫᱟᱜ ᱮᱢ ᱨᱟᱜ ᱡᱚᱝᱟᱜ ᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱠᱟᱹᱦᱩᱭ ᱢᱮᱱᱫᱟ, "ᱨᱟᱜ ᱵᱟᱝᱠᱷᱟᱱᱤᱧ ᱪᱤᱠᱟᱹᱭᱟ, ᱦᱚᱢᱚᱨ ᱵᱟᱝᱠᱷᱟᱱᱤᱧ ᱪᱤᱠᱟᱹᱭᱟ? ᱪᱟᱸᱫᱚ ᱵᱚᱸᱜᱟ ᱱᱚᱝᱠᱟ ᱨᱚᱝ ᱮ ᱮᱢᱟᱣᱫᱤᱧᱟ ᱦᱮᱸᱫᱮ ᱜᱮ, ᱟᱨ ᱤᱧᱟᱹᱜ ᱨᱚᱲ ᱢᱟ ᱠᱟᱣ ᱠᱟᱣ᱾ ᱡᱟᱦᱟᱸ ᱴᱷᱮᱡ ᱜᱤᱧ ᱪᱟᱞᱟᱜ ᱠᱟᱱ, ᱚᱸᱰᱮ ᱠᱷᱚᱡ ᱜᱮ ᱦᱚᱲ ᱠᱚ ᱞᱟᱜᱟᱭᱫᱤᱧ ᱠᱟᱱᱟ᱾ ᱚᱱᱟᱛᱮ ᱫᱤᱱᱟᱹᱢ ᱦᱤᱞᱳᱜ ᱤᱧ ᱫᱚ ᱟᱹᱰᱤ ᱴᱮᱱᱥᱚᱱ ᱨᱮᱧ ᱛᱟᱦᱮᱱ ᱠᱟᱱᱟ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ, ᱩᱱ ᱥᱚᱢᱚᱭ ᱩᱱᱤ ᱥᱟᱹᱫᱷᱩ ᱩᱱᱤ ᱠᱟᱹᱦᱩᱭ ᱢᱮᱛᱟᱭ ᱠᱟᱱᱟ, "ᱵᱮᱴᱟ, ᱤᱧ ᱴᱷᱮᱡ ᱢᱤᱫᱴᱮᱡ ᱱᱚᱝᱠᱟᱱᱟᱜ ᱥᱚᱠᱛᱤ ᱢᱮᱱᱟᱜᱼᱟ, ᱟᱢ ᱡᱟᱦᱟᱱᱤᱡ ᱵᱮᱱᱟᱜ ᱮᱢ ᱠᱷᱚᱡᱚᱜ ᱠᱟᱱ, ᱩᱱᱤᱜᱤᱧ ᱵᱮᱱᱟᱣ ᱠᱟᱢᱟ᱾ ᱢᱟ ᱞᱟᱹᱭ ᱢᱮ, ᱪᱤᱞᱤ ᱵᱮᱱᱟᱜ ᱮᱢ ᱠᱷᱚᱡᱚᱜ ᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱠᱟᱹᱦᱩᱭ ᱢᱮᱱᱫᱟ, "ᱤᱧ ᱫᱚ ᱦᱟᱸᱥ ᱵᱮᱱᱟᱣ ᱠᱟᱹᱧ ᱢᱮ, ᱤᱱᱟᱹ ᱠᱷᱟᱡ ᱫᱟᱜ ᱛᱟᱞᱟᱨᱮ ᱟᱹᱰᱤ ᱢᱚᱡᱽ ᱤᱧ ᱯᱟᱭᱨᱟ ᱵᱟᱲᱟᱭᱟ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ, ᱩᱱ ᱥᱚᱢᱚᱭ ᱩᱱᱤ ᱥᱟᱹᱫᱷᱩ ᱩᱱᱤ ᱠᱟᱹᱦᱩᱭ ᱢᱮᱛᱟᱭ ᱠᱟᱱᱟ, "ᱵᱮᱴᱟ, ᱦᱟᱸᱥ ᱢᱟᱧ ᱵᱮᱱᱟᱣ ᱠᱟᱢ ᱜᱮ, ᱯᱟᱥᱮᱡ ᱩᱱᱤ ᱦᱟᱸᱥ ᱦᱚᱸ ᱟᱢ ᱞᱮᱠᱟ ᱥᱟᱨᱟᱫᱤᱱ ᱴᱮᱱᱥᱚᱱ ᱨᱮᱭ ᱛᱟᱦᱮᱱ ᱠᱟᱱ, ᱚᱱᱟᱛᱮ ᱢᱤᱫ ᱫᱚᱢᱮᱢ ᱧᱟᱯᱟᱢ ᱟᱹᱜᱩ ᱞᱟᱭ ᱠᱷᱟᱡ ᱟᱹᱰᱤ ᱱᱟᱯᱟᱭ ᱦᱩᱭ ᱠᱚᱜᱼᱟ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ, ᱩᱱ ᱥᱚᱢᱚᱭ ᱩᱱᱤ ᱠᱟᱹᱦᱩᱭ ᱢᱮᱱᱫᱟ, "ᱱᱚᱣᱟ ᱫᱚ ᱴᱷᱤᱠ ᱜᱮᱢ ᱢᱮᱱᱫᱟ, ᱯᱟᱥᱮᱡ ᱩᱱᱤ ᱦᱚᱸ ᱤᱧ ᱞᱮᱠᱟ ᱥᱟᱨᱟᱫᱤᱱ ᱴᱮᱱᱥᱚᱱ ᱨᱮ ᱛᱟᱦᱮᱱ ᱠᱟᱱ, ᱚᱱᱟᱛᱮ ᱢᱤᱫ ᱫᱚᱢᱤᱧ ᱧᱟᱯᱟᱢ ᱟᱹᱜᱩ ᱞᱟᱭ ᱠᱷᱟᱡ ᱟᱹᱰᱤ ᱱᱟᱯᱟᱭ ᱦᱩᱭ ᱠᱚᱜᱼᱟ᱾" ᱟᱫᱚ ᱵᱚᱭᱦᱟ, ᱩᱱᱤ ᱠᱟᱹᱦᱩᱭ ᱪᱟᱞᱟᱣᱱᱟ ᱦᱟᱸᱥ ᱴᱷᱮᱡ᱾ ᱟᱫᱚ ᱚᱸᱰᱮ ᱪᱟᱞᱟᱣ ᱠᱟᱛᱮ ᱢᱮᱛᱟᱭ ᱠᱟᱱᱟ, "ᱦᱟᱸᱥ ᱵᱚᱭᱦᱟ, ᱪᱮᱫ ᱡᱤᱱᱫᱮᱜᱤ ᱛᱟᱢ ᱟᱢᱟᱜ ᱫᱚ? ᱛᱤᱱᱟᱹᱜ ᱠᱷᱩᱥᱤ, ᱛᱤᱱᱟᱹᱜ ᱨᱟᱹᱥᱠᱟᱹ ᱨᱮᱢ ᱛᱟᱦᱮᱱ ᱠᱟᱱᱟ, ᱯᱩᱸᱰ ᱜᱮ ᱟᱢᱟᱜ ᱨᱚᱝ ᱛᱟᱢ, ᱟᱨ ᱫᱟᱜ ᱛᱟᱞᱟᱨᱮ ᱛᱤᱱᱟᱹᱜ ᱨᱟᱹᱥᱠᱟᱹ ᱜᱮᱢ ᱯᱟᱭᱨᱟ ᱵᱟᱲᱟᱭ ᱠᱟᱱᱟ᱾" ᱟᱫᱚ ᱵᱚᱭᱦᱟ, ᱩᱱ ᱥᱚᱢᱚᱭ ᱩᱱᱤ ᱦᱟᱸᱥ ᱮ ᱢᱮᱱᱫᱟ, "ᱚᱠᱚᱭ ᱢᱮᱛᱟᱜ ᱢᱮᱭᱟ ᱥᱟᱞᱟ ᱤᱧ ᱟᱹᱰᱤ ᱨᱟᱹᱥᱠᱟᱹ ᱨᱤᱧ ᱛᱟᱦᱮᱱ ᱠᱟᱱᱟ?" ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ, ᱩᱱ ᱥᱚᱢᱚᱭ ᱩᱱᱤ ᱠᱟᱹᱦᱩ ᱫᱚᱭ ᱢᱮᱱᱫᱟ, "ᱟᱢ ᱦᱚᱸ ᱴᱮᱱᱥᱚᱱ ᱨᱮ ᱢᱮᱱᱟᱢᱟ ᱤᱧ ᱞᱮᱠᱟ ᱜᱮ?" ᱟᱫᱚ ᱵᱚᱭᱦᱟ, ᱩᱱ ᱥᱚᱢᱚᱭ ᱩᱱᱤ ᱦᱟᱸᱥ ᱮ ᱢᱮᱱᱫᱟ, "ᱵᱟᱠᱷᱟᱡ ᱫᱚ, ᱤᱧ ᱦᱚᱲ ᱠᱚ ᱯᱟᱨᱮᱥᱟᱱ ᱪᱟᱵᱟᱣ ᱠᱟᱫᱤᱧᱟ᱾ ᱫᱤᱱᱟᱹᱢ ᱦᱤᱞᱳᱜ ᱱᱚᱰᱮ ᱰᱟᱹᱵᱽᱨᱟᱹᱜ ᱠᱚ ᱦᱤᱡᱩᱜᱼᱟ, ᱤᱧ ᱥᱟᱞᱟᱜ ᱠᱚ ᱯᱷᱳᱴᱳᱜᱼᱟ, ᱤᱧ ᱠᱚ ᱪᱟᱯᱟᱫᱤᱧᱟ, ᱰᱟᱹᱵᱽᱨᱟᱹᱜ ᱥᱚᱢᱚᱭ ᱠᱚ ᱞᱟᱜᱟ ᱵᱟᱲᱟᱭᱤᱧᱟ ᱫᱟᱜ ᱨᱮ᱾ ᱢᱟᱱᱮ ᱦᱚᱲ ᱠᱚ ᱯᱟᱨᱮᱥᱟᱱ ᱪᱟᱵᱟᱣ ᱠᱟᱫᱤᱧᱟ ᱱᱚᱣᱟ ᱯᱩᱸᱰ ᱨᱚᱝ ᱤᱫᱤ ᱠᱟᱛᱮ᱾ ᱚᱱᱟᱛᱮ ᱪᱟᱸᱫᱚ ᱵᱚᱸᱜᱟ ᱱᱚᱝᱠᱟᱱ ᱨᱚᱝ ᱪᱮᱫᱟᱜ ᱪᱚᱭ ᱮᱢᱟᱣᱫᱤᱧ? ᱥᱟᱨᱟᱫᱤᱱ ᱴᱮᱱᱥᱚᱱ ᱨᱤᱧ ᱛᱟᱦᱮᱱ ᱠᱟᱱᱟ᱾ ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱟᱹᱦᱩ ᱚᱸᱰᱮ ᱠᱷᱚᱱ ᱨᱩᱣᱟᱹᱲ ᱦᱮᱡ ᱮᱱᱟ ᱩᱱᱤ ᱥᱟᱹᱫᱷᱩ ᱴᱷᱮᱡ ᱟᱨᱮ ᱢᱮᱛᱟᱭ ᱠᱟᱱᱟ, ᱵᱟᱵᱟ, ᱤᱧ ᱞᱮᱠᱟᱜᱮ ᱩᱱᱤ ᱦᱟᱸᱥ ᱦᱚᱸ ᱥᱟᱨᱟᱫᱤᱱ ᱴᱮᱱᱥᱚᱱ ᱨᱮ ᱛᱟᱦᱮᱱ ᱠᱟᱱᱟ, ᱚᱱᱟᱛᱮ ᱦᱟᱸᱥ ᱫᱚ ᱟᱞᱚᱢ ᱵᱮᱱᱟᱣ ᱠᱟᱹᱧᱟ, ᱤᱧ ᱫᱚ ᱢᱤᱨᱩ ᱪᱮᱬᱮ ᱵᱮᱱᱟᱣ ᱠᱟᱹᱧ ᱢᱮ᱾ ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩᱭ ᱢᱮᱱᱫᱟ, ᱴᱷᱤᱠ ᱜᱮᱭᱟ ᱵᱮᱴᱟ, ᱢᱤᱨᱩ ᱪᱮᱬᱮ ᱢᱟᱧ ᱵᱮᱱᱟᱣ ᱠᱟᱢ ᱜᱮ, ᱯᱟᱥᱮᱡ ᱢᱤᱨᱩ ᱪᱮᱬᱮ ᱦᱚᱸ ᱟᱢ ᱞᱮᱠᱟ ᱥᱟᱨᱟᱫᱤᱱ ᱴᱮᱱᱥᱚᱱ ᱨᱮᱠᱚ ᱛᱟᱦᱮᱱ ᱠᱟᱱ, ᱚᱱᱟᱛᱮ ᱢᱤᱫ ᱫᱚᱢᱮᱢ ᱧᱟᱯᱟᱢ ᱦᱮᱡ ᱞᱮᱱᱠᱷᱟᱱ ᱟᱹᱰᱤ ᱱᱟᱯᱟᱭ ᱦᱩᱭ ᱠᱚᱜᱼᱟ᱾ ᱟᱫᱚ ᱵᱚᱭᱦᱟ, ᱩᱱ ᱥᱚᱢᱚᱭ ᱩᱱᱤ ᱠᱟᱹᱦᱩᱭ ᱢᱮᱱᱫᱟ, ᱱᱚᱣᱟ ᱢᱟᱛᱚ ᱴᱷᱤᱠ ᱜᱮᱢ ᱢᱮᱱᱫᱟ, ᱴᱷᱤᱠ ᱜᱮᱭᱟ, ᱟᱪᱪᱷᱟ, ᱢᱤᱫ ᱫᱚᱢᱤᱧ ᱧᱟᱯᱟᱢ ᱦᱮᱡ ᱞᱮᱱ ᱜᱮ᱾ ᱟᱫᱚ ᱵᱚᱭᱦᱟ, ᱢᱤᱫᱴᱮᱡ ᱟᱛᱳ ᱨᱮ ᱟᱹᱰᱤ ᱟᱭᱢᱟ ᱡᱟᱦᱮᱨ ᱫᱟᱨᱮ ᱛᱟᱦᱮᱸ ᱠᱟᱱᱟ, ᱚᱸᱰᱮ ᱫᱚ ᱟᱭᱢᱟ ᱢᱤᱨᱩ ᱪᱮᱬᱮ ᱠᱚ ᱛᱟᱦᱮᱱ ᱠᱟᱱ ᱛᱟᱦᱮᱱᱟ᱾ ᱟᱫᱚ ᱵᱚᱭᱦᱟ, ᱩᱱᱤ ᱠᱟᱹᱦᱩᱭ ᱪᱟᱞᱟᱣ ᱮᱱᱟ ᱚᱱᱟ ᱡᱟᱦᱮᱨ ᱫᱟᱨᱮ ᱴᱷᱮᱡ ᱟᱨ ᱵᱟᱭ ᱧᱮᱞ ᱧᱟᱢ ᱜᱚᱫ ᱮᱫ ᱠᱚᱣᱟ, ᱚᱱᱟᱛᱮ ᱵᱟᱨ ᱯᱮ ᱫᱚᱢ ᱚᱸᱰᱮ ᱜᱮ ᱟᱹᱪᱩᱨᱚᱜ ᱠᱟᱱᱟ᱾ ᱟᱫᱚ ᱵᱚᱭᱦᱟ, ᱩᱱ ᱥᱚᱢᱚᱭ ᱩᱱᱠᱩ ᱢᱤᱨᱩ ᱪᱮᱬᱮ ᱠᱚ ᱢᱮᱱᱫᱟ, ᱥᱟᱞᱟ, ᱱᱩᱭ ᱠᱟᱹᱦᱩ ᱫᱚᱭ ᱪᱤᱠᱟᱹᱣ ᱠᱟᱱᱟ, ᱱᱚᱸᱰᱮ ᱜᱮ ᱟᱹᱪᱩᱨ ᱵᱟᱲᱟᱭ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱠᱟᱹᱦᱩᱭ ᱢᱮᱱᱫᱟ, ᱵᱚᱭᱦᱟ, ᱟᱯᱮ ᱠᱚ ᱥᱟᱞᱟᱜ ᱧᱟᱯᱟᱢᱚᱜ ᱜᱮᱪᱚᱧ ᱦᱮᱡ ᱠᱟᱱ, ᱟᱯᱮᱭᱟᱜ ᱪᱮᱫ ᱡᱤᱱᱫᱮᱜᱤ, ᱛᱤᱱᱟᱹᱜ ᱱᱟᱯᱟᱭ ᱨᱚᱝ ᱛᱟᱯᱮ, ᱛᱤᱱᱟᱹᱜ ᱠᱷᱩᱥᱤ ᱟᱨ ᱨᱟᱹᱥᱠᱟᱹ ᱯᱮ ᱛᱟᱦᱮᱱ ᱠᱟᱱᱟ, ᱦᱚᱲ ᱠᱚ ᱟᱹᱥᱩᱞᱮᱫ ᱯᱮᱭᱟ ᱟᱨ ᱠᱷᱟᱧᱪᱟ ᱨᱮᱠᱚ ᱫᱚᱦᱚ ᱠᱟᱯᱮ ᱠᱟᱱᱟ ᱟᱨ ᱢᱤᱴᱷᱩ ᱢᱤᱴᱷᱩ ᱠᱚ ᱦᱚᱦᱚ ᱯᱮᱭᱟ᱾ ᱟᱫᱚ ᱵᱚᱭᱦᱟ, ᱩᱱ ᱥᱚᱢᱚᱭ ᱩᱱᱤ ᱢᱤᱨᱩ ᱪᱮᱬᱮᱭ ᱢᱮᱱᱫᱟ, ᱚᱠᱚᱭ ᱢᱮᱛᱟᱜ ᱢᱮᱭᱟ ᱥᱟᱞᱟ ᱟᱞᱮ ᱟᱹᱰᱤ ᱠᱷᱩᱥᱤ ᱟᱨ ᱨᱟᱹᱥᱠᱟᱹ ᱞᱮ ᱛᱟᱦᱮᱱ ᱠᱟᱱᱟ? ᱟᱞᱮ ᱛᱤᱱᱟᱹᱜ ᱴᱮᱱᱥᱚᱱ ᱨᱮᱞᱮ ᱛᱟᱦᱮᱱ ᱠᱟᱱᱟᱢ ᱵᱟᱲᱟᱭᱟ ᱟᱢ? ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ ᱩᱱ ᱥᱚᱢᱚᱭ ᱩᱱᱤ ᱠᱟᱹᱦᱩ ᱫᱚᱭ ᱢᱮᱱᱫᱟ, ᱵᱚᱭᱦᱟ, ᱟᱯᱮ ᱦᱚᱸ ᱤᱧ ᱞᱮᱠᱟ ᱥᱟᱨᱟᱫᱤᱱ ᱴᱮᱱᱥᱚᱱ ᱨᱮᱯᱮ ᱛᱟᱦᱮᱱ ᱠᱟᱱᱟ? ᱟᱫᱚ ᱵᱚᱭᱦᱟ, ᱩᱱ ᱥᱚᱢᱚᱭ ᱩᱱᱤ ᱢᱤᱨᱩ ᱪᱮᱬᱮᱭ ᱢᱮᱱᱫᱟ, ᱦᱮᱸ ᱵᱟᱠᱷᱟᱡ ᱫᱚ, ᱱᱚᱣᱟ ᱡᱟᱦᱟᱱ ᱨᱚᱝ ᱠᱟᱱᱟ, ᱦᱟᱹᱨᱭᱟᱹᱲ ᱜᱮ, ᱫᱟᱨᱮ ᱥᱟᱠᱟᱢ ᱥᱟᱞᱟᱜ ᱞᱮ ᱢᱤᱞᱟᱹᱜ ᱠᱟᱱᱟ, ᱧᱮᱞ ᱦᱚᱸ ᱵᱟᱠᱚ ᱧᱮᱞ ᱧᱟᱢ ᱜᱚᱫ ᱮᱫ ᱞᱮᱭᱟ ᱩᱥᱟᱹᱨᱟ᱾ ᱟᱨ ᱱᱚᱣᱟ ᱢᱚᱪᱟ ᱵᱟᱢ ᱧᱮᱞᱮᱫ ᱠᱟᱱ ᱛᱟᱞᱮᱭᱟ, ᱪᱮᱫ ᱞᱮᱠᱟ ᱧᱮᱞᱚᱜ ᱠᱟᱱ ᱛᱟᱞᱮᱭᱟ? ᱟᱨ ᱟᱞᱮ ᱦᱚᱲ ᱠᱚ ᱥᱟᱵ ᱤᱫᱤᱭᱮᱫ ᱞᱮᱭᱟ, ᱟᱨ ᱥᱟᱵ ᱤᱫᱤ ᱠᱟᱛᱮ ᱟᱞᱟᱝ ᱠᱚ ᱜᱮᱫ ᱮᱫ ᱛᱟᱞᱮᱭᱟ, ᱟᱨ ᱠᱷᱟᱧᱪᱟ ᱨᱮᱠᱚ ᱵᱷᱚᱨᱟᱣ ᱠᱟᱞᱮ ᱠᱟᱱᱟ, ᱟᱨ ᱟᱢ ᱢᱮᱱᱫᱟ ᱟᱹᱰᱤ ᱠᱷᱩᱥᱤ ᱟᱨ ᱨᱟᱹᱥᱠᱟᱹ ᱯᱮ ᱛᱟᱦᱮᱱ ᱠᱟᱱᱟ᱾ ᱟᱫᱚ ᱵᱚᱭᱦᱟ, ᱱᱚᱝᱠᱟ ᱠᱚ ᱞᱟᱹᱭ ᱤᱫᱤ ᱠᱷᱟᱡ ᱚᱸᱰᱮ ᱠᱷᱚᱡ ᱦᱚᱸ ᱩᱱᱤ ᱠᱟᱹᱦᱩ ᱪᱮᱬᱮᱭ ᱨᱩᱣᱟᱹᱲ ᱦᱮᱡ ᱮᱱᱟ ᱩᱱᱤ ᱥᱟᱹᱫᱷᱩ ᱴᱷᱮᱡ ᱟᱨᱮ ᱢᱮᱛᱟᱭ ᱠᱟᱱᱟ, ᱵᱟᱵᱟ, ᱩᱱᱠᱩ ᱢᱤᱨᱩ ᱪᱮᱬᱮ ᱦᱚᱸ ᱟᱹᱰᱤ ᱴᱮᱱᱥᱚᱱ ᱨᱮᱠᱚ ᱛᱟᱦᱮᱱ ᱠᱟᱱᱟ ᱤᱧ ᱞᱮᱠᱟᱜᱮ᱾ ᱤᱧ ᱫᱚ ᱢᱤᱨᱩ ᱪᱮᱬᱮ ᱫᱚ ᱟᱞᱚᱢ ᱵᱮᱱᱟᱣ ᱠᱟᱹᱧᱟ, ᱤᱧ ᱫᱚ ᱢᱟᱨᱟᱜ ᱵᱮᱱᱟᱣ ᱠᱟᱹᱧ ᱢᱮ᱾ ᱪᱮᱫᱟᱜ ᱥᱮ ᱮᱱᱛᱮᱫ ᱨᱟᱥᱴᱨᱤᱭᱚ ᱪᱮᱬᱮ ᱠᱟᱱᱟ ᱠᱚ ᱟᱨ ᱩᱱᱠᱩᱣᱟᱜ ᱨᱚᱝ ᱫᱚ ᱟᱭᱢᱟ ᱨᱚᱠᱚᱢ ᱢᱮᱱᱟᱜ ᱛᱟᱠᱚᱣᱟ, ᱚᱱᱟᱛᱮ ᱤᱧ ᱞᱮᱠᱟ ᱴᱮᱱᱥᱚᱱ ᱨᱮᱫᱚ ᱵᱟᱠᱚ ᱛᱟᱦᱮᱱ ᱠᱟᱱᱟ ᱯᱟᱥᱮᱡ, ᱚᱱᱟᱛᱮ ᱤᱧ ᱫᱚ ᱢᱟᱨᱟᱜ ᱵᱮᱱᱟᱣ ᱠᱟᱹᱧ ᱢᱮ᱾ ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩ ᱩᱱᱤ ᱠᱟᱹᱦᱩᱭ ᱢᱮᱛᱟᱭ ᱠᱟᱱᱟ, ᱵᱮᱴᱟ, ᱢᱤᱫ ᱫᱚᱢᱮᱢ ᱧᱟᱯᱟᱢ ᱦᱮᱡ ᱞᱮᱱᱠᱷᱟᱱ ᱵᱟᱝ ᱟᱹᱰᱤ ᱵᱷᱟᱹᱜᱤ ᱦᱩᱭ ᱠᱚᱜᱼᱟ, ᱯᱟᱥᱮᱡ ᱢᱟᱨᱟᱜ ᱦᱚᱸ ᱟᱢ ᱞᱮᱠᱟ ᱥᱟᱨᱟᱫᱤᱱ ᱴᱮᱱᱥᱚᱱ ᱨᱮᱠᱚ ᱛᱟᱦᱮᱱ ᱠᱟᱱ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱠᱟᱹᱦᱩᱭ ᱢᱮᱱᱫᱟ, ᱴᱷᱤᱠ ᱜᱮᱭᱟ, ᱛᱚᱵᱮ ᱢᱤᱫ ᱫᱚᱢᱤᱧ ᱧᱟᱯᱟᱢ ᱦᱮᱡ ᱞᱮᱱ ᱜᱮ ᱢᱟᱨᱟᱜ ᱥᱟᱞᱟᱜ ᱦᱚᱸ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱠᱟᱹᱦᱩ ᱫᱚ ᱢᱤᱫᱴᱮᱡ ᱵᱩᱨᱩ ᱛᱮ ᱪᱟᱞᱟᱣ ᱮᱱᱟ ᱢᱟᱨᱟᱜ ᱥᱟᱞᱟᱜ ᱧᱟᱯᱟᱢᱚᱜ ᱞᱟᱹᱜᱤᱫ᱾ ᱟᱫᱚ ᱢᱤᱫᱴᱮᱡ ᱢᱟᱨᱟᱜ ᱮ ᱧᱟᱢ ᱠᱮᱫᱮᱭᱟ᱾ ᱟᱫᱚᱭ ᱢᱮᱛᱟᱭ ᱠᱟᱱᱟ, ᱵᱚᱭᱦᱟ, ᱪᱮᱫ ᱡᱤᱱᱫᱮᱜᱤ ᱛᱟᱢ ᱟᱢᱟᱜ ᱫᱚ? ᱪᱮᱫ ᱨᱚᱝ ᱨᱩᱯ ᱛᱟᱢ? ᱛᱤᱱᱟᱹᱜ ᱠᱷᱩᱥᱤ ᱟᱨ ᱨᱟᱹᱥᱠᱟᱹᱢ ᱛᱟᱦᱮᱱ ᱠᱟᱱᱟ᱾ ᱟᱢᱟᱜ ᱨᱚᱝ ᱨᱩᱯ ᱧᱮᱞᱛᱮ ᱦᱚᱲ ᱠᱚ ᱫᱤᱣᱟᱱᱟ ᱩᱛᱟᱹᱨᱚᱜᱼᱟ, ᱟᱨ ᱟᱢ ᱫᱚ ᱢᱤᱫᱴᱮᱡ ᱨᱟᱥᱴᱨᱤᱭᱚ ᱪᱮᱬᱮ ᱠᱟᱱᱟᱢ᱾ ᱛᱤᱱᱟᱹᱜ ᱠᱷᱩᱥᱤ ᱟᱨ ᱨᱟᱹᱥᱠᱟᱹᱢ ᱛᱟᱦᱮᱱ ᱠᱟᱱᱟ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱢᱟᱨᱟᱜ ᱮ ᱢᱮᱱᱫᱟ, ᱚᱠᱚᱭ ᱢᱮᱛᱟᱜ ᱢᱮᱭᱟ ᱥᱟᱞᱟ ᱤᱧ ᱠᱷᱩᱥᱤ ᱟᱨ ᱨᱟᱹᱥᱠᱟᱹᱧ ᱛᱟᱦᱮᱱ ᱠᱟᱱᱟ? ᱛᱤᱱᱟᱹᱜ ᱴᱮᱱᱥᱚᱱ ᱨᱮᱧ ᱛᱟᱦᱮᱱ ᱠᱟᱱᱟ ᱟᱢ ᱵᱟᱲᱟᱭᱟ? ᱫᱤᱱᱟᱹᱢ ᱦᱤᱞᱳᱜ ᱱᱚᱣᱟ ᱵᱩᱨᱩ ᱛᱮ ᱥᱤᱠᱟᱹᱨᱤᱭᱟᱹ ᱠᱚ ᱦᱤᱡᱩᱜᱼᱟ ᱥᱮᱸᱫᱽᱨᱟ ᱞᱟᱹᱜᱤᱫ᱾ ᱟᱨ ᱥᱚᱫᱚᱨ ᱥᱟᱢᱟᱝ ᱨᱮᱢᱟ ᱜᱚᱡ ᱢᱟ ᱵᱟᱠᱚ ᱜᱚᱡ ᱫᱟᱲᱮᱭᱟᱞᱮ, ᱪᱮᱫᱟᱜ ᱥᱮ ᱮᱱᱛᱮᱫ ᱥᱚᱨᱠᱟᱨᱟᱜ ᱟᱫᱮᱥ ᱵᱟᱹᱱᱩᱜᱼᱟ᱾ ᱮᱱ ᱨᱮᱦᱚᱸ ᱩᱠᱩ ᱩᱠᱩ ᱛᱮ ᱟᱞᱮ ᱠᱚ ᱥᱟᱵ ᱮᱫ ᱞᱮᱭᱟ ᱟᱨ ᱡᱤᱣᱮᱫ ᱛᱮ ᱤᱞ ᱠᱚ ᱛᱩᱫ ᱮᱫ ᱛᱟᱞᱮᱭᱟ ᱟᱨ ᱚᱱᱟ ᱤᱞ ᱵᱟᱡᱟᱨ ᱨᱮᱠᱚ ᱟᱹᱠᱷᱨᱤᱧ ᱮᱫᱟ᱾ ᱟᱨ ᱟᱢ ᱢᱮᱱᱫᱟ ᱟᱹᱰᱤ ᱠᱷᱩᱥᱤ ᱟᱨ ᱨᱟᱹᱥᱠᱟᱹ ᱯᱮ ᱛᱟᱦᱮᱱ ᱠᱟᱱᱟ᱾ ᱟᱞᱮ ᱛᱤᱱᱟᱹᱜ ᱴᱮᱱᱥᱚᱱ ᱨᱮᱞᱮ ᱛᱟᱦᱮᱱ ᱠᱟᱱᱟ, ᱟᱞᱮ ᱜᱮᱞᱮ ᱵᱟᱲᱟᱭ ᱠᱟᱱᱟ᱾ ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱ ᱥᱚᱢᱚᱭ ᱩᱱᱤ ᱠᱟᱹᱦᱩᱭ ᱢᱮᱱᱫᱟ, ᱛᱚᱵᱮ ᱱᱚᱣᱟ ᱥᱚᱝᱥᱟᱨ ᱨᱮ ᱚᱠᱚᱭ ᱠᱷᱩᱥᱤ ᱟᱨ ᱨᱟᱹᱥᱠᱟᱹ ᱛᱮᱠᱚ ᱛᱟᱦᱮᱱ ᱠᱟᱱᱟ? ᱟᱫᱚ ᱵᱚᱭᱦᱟ ᱩᱱ ᱥᱚᱢᱚᱭ ᱩᱱᱤ ᱢᱟᱨᱟᱜ ᱮ ᱢᱮᱱᱫᱟ, ᱟᱢ ᱜᱮ ᱠᱷᱩᱥᱤ ᱟᱨ ᱨᱟᱹᱥᱠᱟᱹ ᱫᱚᱢ ᱛᱟᱦᱮᱱ ᱠᱟᱱᱟ᱾ ᱟᱫᱚ ᱵᱚᱭᱦᱟ ᱩᱱ ᱥᱚᱢᱚᱭ ᱩᱱᱤ ᱠᱟᱹᱦᱩᱭ ᱢᱮᱱᱫᱟ, ᱪᱤᱠᱟᱛᱮ? ᱟᱫᱚ ᱵᱚᱭᱦᱟ ᱩᱱ ᱥᱚᱢᱚᱭ ᱩᱱᱤ ᱢᱟᱨᱟᱜ ᱩᱱᱤ ᱠᱟᱹᱦᱩᱭ ᱢᱮᱛᱟᱭ ᱠᱟᱱᱟ, ᱢᱚᱴᱚᱱ ᱵᱤᱨᱭᱟᱱᱤᱢ ᱟᱸᱡᱚᱢ ᱠᱟᱜᱼᱟ? ᱟᱫᱚ ᱩᱱᱤ ᱠᱟᱹᱦᱩᱭ ᱢᱮᱱᱫᱟ, ᱦᱮᱸᱧ ᱟᱸᱡᱚᱢ ᱠᱟᱜᱼᱟ᱾ ᱪᱤᱠᱮᱱ ᱵᱤᱨᱭᱟᱱᱤᱢ ᱟᱸᱡᱚᱢ ᱠᱟᱜᱼᱟ? ᱦᱮᱸᱧ ᱟᱸᱡᱚᱢ ᱠᱟᱜᱼᱟ᱾ ᱠᱟᱹᱦᱩ ᱵᱤᱨᱭᱟᱱᱤᱢ ᱟᱸᱡᱚᱢ ᱠᱟᱜᱼᱟ? ᱱᱚᱣᱟ ᱛᱷᱚ ᱵᱟᱹᱧ ᱟᱸᱡᱚᱢ ᱠᱟᱜᱼᱟ᱾ ᱟᱫᱚ ᱵᱚᱭᱦᱟ ᱩᱱ ᱥᱚᱢᱚᱭ ᱩᱱᱤ ᱢᱟᱨᱟᱜ ᱩᱱᱤ ᱠᱟᱹᱦᱩᱭ ᱢᱮᱛᱟᱭ ᱠᱟᱱᱟ, ᱱᱚᱣᱟ ᱥᱚᱝᱥᱟᱨ ᱨᱮ ᱟᱢ ᱞᱮᱠᱟ ᱠᱷᱩᱥᱤ ᱟᱨ ᱨᱟᱹᱥᱠᱟᱹ ᱫᱚ ᱚᱠᱚᱭ ᱦᱚᱸ ᱵᱟᱠᱚ ᱛᱟᱦᱮᱱ ᱠᱟᱱᱟ᱾ ᱪᱮᱫᱟᱜ ᱥᱮ ᱮᱱᱛᱮᱫ ᱵᱟᱝ ᱫᱚ ᱜᱚᱡᱚᱜ ᱨᱮᱭᱟᱜ ᱵᱚᱛᱚᱨ ᱢᱮᱱᱟᱜ ᱛᱟᱢ, ᱵᱟᱝ ᱫᱚ ᱦᱚᱲ ᱠᱚ ᱜᱚᱡ ᱢᱮ ᱚᱱᱟ ᱨᱮᱭᱟᱜ ᱵᱚᱛᱚᱨ ᱢᱮᱱᱟᱜ ᱛᱟᱢ, ᱪᱮᱫ ᱨᱮᱭᱟᱜ ᱵᱚᱛᱚᱨ ᱦᱚᱸ ᱵᱟᱹᱱᱩᱜ ᱛᱟᱢᱟ᱾ ᱟᱫᱚ ᱵᱚᱭᱦᱟ ᱩᱱ ᱦᱤᱞᱳᱜ ᱩᱱᱤ ᱠᱟᱹᱦᱩᱭ ᱵᱩᱡᱽ ᱠᱮᱫᱟ ᱡᱮ ᱱᱚᱣᱟ ᱥᱚᱝᱥᱟᱨ ᱨᱮ ᱤᱧ ᱞᱮᱠᱟ ᱠᱷᱩᱥᱤ ᱟᱨ ᱨᱟᱹᱥᱠᱟᱹ ᱫᱚ ᱚᱠᱚᱭ ᱦᱚᱸ ᱵᱟᱠᱚ ᱛᱟᱦᱮᱱ ᱠᱟᱱᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱦᱚᱲ ᱥᱟᱞᱟᱜ ᱫᱚ ᱛᱤᱥ ᱦᱚᱸ ᱟᱞᱚᱢ ᱛᱚᱞᱱᱟᱜᱼᱟ᱾ ᱵᱚᱭᱦᱟ ᱟᱢ ᱡᱟᱦᱟᱸ ᱞᱮᱠᱟᱱ ᱜᱮ, ᱪᱟᱦᱮᱢ ᱦᱮᱸᱫᱮ ᱜᱮ, ᱪᱟᱦᱮᱢ ᱮᱥᱮᱞ ᱜᱮ, ᱪᱟᱦᱮᱢ ᱜᱩᱰᱨᱟᱹ ᱜᱮ, ᱪᱟᱦᱮᱢ ᱩᱥᱩᱞ ᱜᱮ, ᱟᱢ ᱡᱟᱦᱟᱸ ᱞᱮᱠᱟᱱ ᱜᱮᱢ, ᱠᱷᱩᱥᱤ ᱟᱨ ᱨᱟᱹᱥᱠᱟᱹ ᱛᱟᱦᱮᱱ ᱢᱮ᱾ ᱟᱨ ᱱᱚᱣᱟ ᱥᱚᱝᱥᱟᱨ ᱨᱮ ᱵᱚᱭᱦᱟ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ᱾ ᱵᱚᱭᱦᱟ ᱡᱩᱫᱤ ᱥᱤᱧ ᱧᱤᱫᱟᱹᱢ ᱠᱩᱨᱩᱢᱩᱴᱩ ᱞᱮᱠᱷᱟᱡ, ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣ ᱠᱮᱫᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤ ᱟᱢ ᱞᱮᱠᱟᱱᱟᱜ᱾